ᱡᱚᱦᱟᱨ ᱜᱮ ᱥᱟᱱᱟᱢ ᱜᱟᱛᱮ ᱟᱨ ᱵᱚᱭᱦᱟ ᱢᱤᱥᱨᱟ ᱠᱚ, ᱪᱮᱫ ᱞᱮᱠᱟ ᱢᱮᱱᱟᱜ ᱯᱮᱭᱟ? ᱟᱥᱟᱭᱮᱫᱟᱹᱧ ᱱᱟᱯᱟᱭ ᱜᱮ ᱢᱮᱱᱟᱜ ᱯᱮᱭᱟ, ᱱᱟᱯᱟᱭ ᱜᱮ ᱛᱟᱦᱮᱱ ᱯᱮ᱾ ᱟᱹᱰᱤ ᱫᱤᱱ ᱯᱚᱨᱮ ᱟᱯᱮ ᱠᱚ ᱥᱟᱢᱟᱝ ᱨᱤᱧ ᱦᱮᱡ ᱟᱠᱟᱱᱟ᱾ ᱡᱤᱭᱚᱱ ᱨᱮ ᱯᱳᱭᱞᱳ ᱵᱟᱨ ᱱᱚᱝᱠᱟ ᱦᱩᱭ ᱟᱠᱟᱱᱟ ᱡᱮ ᱢᱤᱫ ᱪᱟᱸᱫᱚ ᱠᱷᱚᱱ ᱦᱚᱸ ᱵᱟᱹᱲᱛᱤ ᱦᱩᱭᱮᱱᱟ ᱪᱮᱱᱮᱞ ᱨᱮᱱᱟᱜ ᱵᱷᱤᱰᱤᱭᱳ, ᱱᱟ ᱟᱯᱰᱮᱴ ᱟᱨ ᱵᱟᱝ ᱡᱟᱦᱟᱱᱟᱜ ᱠᱚ, ᱥᱮ ᱞᱟᱠᱷᱤᱱᱫᱚᱨ ᱫᱚᱭ ᱜᱚᱡ ᱮᱱᱟ, ᱥᱮ ᱚᱠᱟᱭᱮᱱᱟᱭ, ᱥᱮ ᱪᱮᱫ ᱮ ᱪᱤᱠᱟᱹᱭᱮᱱᱟ, ᱥᱮ ᱤᱭᱩᱴᱩᱵᱽ ᱫᱚᱭ ᱵᱟᱹᱜᱤ ᱠᱮᱫᱟ᱾ ᱦᱳᱭ, ᱤᱭᱩᱴᱩᱵᱽ ᱫᱩᱧ ᱵᱟᱹᱜᱤ ᱟᱠᱟᱫᱟ ᱯᱷᱤᱞᱦᱟᱞ ᱞᱟᱹᱜᱤᱫ ᱛᱮ, ᱚᱱᱠᱟ ᱢᱚᱱᱮ ᱠᱟᱜ ᱛᱟᱵᱚᱱ ᱯᱮ᱾ ᱢᱮᱱᱠᱷᱟᱱ ᱢᱤᱫᱴᱟᱝ ᱠᱟᱛᱷᱟᱧ ᱢᱮᱱᱟ ᱱᱚᱣᱟ ᱚᱱᱛᱚᱨ ᱠᱷᱚᱱᱟᱜ, ᱡᱟᱦᱟᱸ ᱛᱤᱱ ᱫᱷᱟᱹᱵᱤᱡ ᱱᱚᱣᱟ ᱦᱚᱲᱢᱚ ᱨᱮ ᱡᱤᱣᱤ ᱛᱟᱦᱮᱱᱟ, ᱩᱱ ᱵᱷᱳᱨ ᱟᱯᱮ ᱞᱟᱜᱟᱱ ᱛᱮ ᱵᱷᱤᱰᱤᱭᱳᱧ ᱵᱮᱱᱟᱣᱟ᱾ ᱦᱩᱭ ᱫᱟᱲᱮᱭᱟᱜᱼᱟ ᱚᱠᱛᱚ ᱨᱮᱱᱟᱜ ᱚᱵᱷᱟᱵᱽ ᱛᱮ ᱛᱮᱦᱮᱧ ᱵᱟᱝ ᱜᱟᱯᱟ, ᱜᱟᱯᱟ ᱵᱟᱝ ᱢᱮᱭᱟᱝ, ᱢᱮᱱᱠᱷᱟᱱ ᱟᱯᱮ ᱞᱟᱜᱟᱱ ᱛᱮ ᱱᱤᱦᱟᱹᱛ ᱵᱷᱤᱰᱤᱭᱳᱧ ᱵᱮᱱᱟᱣᱟ᱾ ᱟᱫᱚ ᱱᱚᱣᱟ ᱵᱷᱤᱰᱤᱭᱳ ᱨᱮ ᱡᱟᱹᱥᱛᱤ ᱵᱟᱹᱧ ᱨᱚᱲᱟ᱾ ᱟᱹᱰᱤ ᱞᱚᱜᱚᱱ ᱟᱯᱮᱭᱤᱡ ᱱᱩᱭ ᱜᱟᱛᱮ, ᱟᱯᱮᱭᱤᱡ ᱱᱩᱭ ᱵᱚᱭᱦᱟ ᱟᱯᱮ ᱠᱚ ᱛᱟᱞᱟᱨᱮ ᱨᱩᱣᱟᱹᱲ ᱦᱤᱡᱩᱜᱼᱟ᱾ ᱵᱟᱥ, ᱟᱯᱮᱭᱟᱜ ᱚᱱᱛᱚᱨ ᱢᱚᱱᱮ ᱡᱤᱣᱤ ᱠᱷᱚᱱᱟᱜ ᱫᱩᱞᱟᱹᱲ ᱛᱟᱦᱮᱱ ᱢᱟ᱾ ᱴᱷᱤᱠ ᱜᱮᱭᱟ, ᱛᱮᱦᱮᱧᱟᱜ ᱱᱚᱣᱟ ᱵᱷᱤᱰᱤᱭᱳ ᱨᱮᱫᱚ ᱱᱤᱱᱠᱟᱹ ᱜᱮ᱾ ᱧᱟᱯᱟᱢ ᱟᱵᱚᱱ ᱫᱚᱥᱟᱨ ᱢᱤᱫ ᱱᱟᱣᱟ ᱟᱠᱷᱲᱟ ᱨᱮ᱾